ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱚᱞ ᱥᱟᱱᱛᱟᱞᱤ ᱴᱤᱯᱥ᱾ ᱛᱚ ᱯᱷᱨᱮᱱᱰ, ᱤᱭᱩᱴᱩᱵᱽ ᱨᱮ ᱠᱟᱹᱢᱤ ᱞᱟᱹᱜᱤᱫ ᱢᱤᱫᱴᱮᱱ ᱴᱚᱯᱤᱠ ᱯᱟᱸᱡᱟᱱᱟᱢ ᱟᱱᱟ ᱡᱷᱚᱛᱚ ᱤᱭᱩᱴᱩᱵᱽ ᱠᱨᱤᱭᱮᱴᱟᱨ ᱞᱟᱹᱜᱤᱫ ᱜᱮ ᱟᱹᱰᱤᱜᱟᱱ ᱤᱢᱯᱚᱨᱴᱮᱱᱴ ᱜᱮᱭᱟ᱾ ᱧᱮᱞ ᱢᱮ, ᱤᱭᱩᱴᱩᱵᱽ ᱨᱮ ᱡᱩᱫᱤ ᱴᱚᱯᱤᱠ ᱯᱟᱸᱡᱟ ᱵᱟᱝ ᱧᱟᱢ ᱩᱰᱩᱠ ᱫᱟᱲᱮᱭᱟᱜᱼᱟ ᱯᱮ ᱥᱮ, ᱛᱟᱦᱚᱞᱮ ᱟᱯᱮ ᱤᱭᱩᱴᱩᱵᱽ ᱨᱮ ᱠᱟᱹᱢᱤ ᱠᱚᱱᱴᱤᱱᱤᱭᱩ ᱵᱟᱯᱮ ᱫᱟᱲᱮᱭᱟᱜᱼᱟ ᱯᱮ᱾ ᱦᱚᱭᱛᱳ ᱛᱮᱦᱮᱧ ᱢᱤᱫᱴᱮᱱ ᱵᱷᱤᱰᱤᱭᱳ ᱟᱯᱞᱳᱰ ᱟᱯᱮ, ᱜᱟᱯᱟ ᱪᱮᱫ ᱵᱷᱤᱰᱤᱭᱳ ᱟᱯᱞᱳᱰ ᱟᱯᱮ, ᱵᱟ ᱟᱨᱚ ᱯᱷᱤᱭᱩᱪᱟᱨ ᱨᱮ ᱪᱮᱫ ᱵᱷᱤᱰᱤᱭᱳ ᱟᱯᱞᱳᱰ ᱟᱯᱮ, ᱚᱱᱟ ᱵᱷᱟᱵᱟ ᱵᱷᱟᱵᱟ ᱛᱮ, ᱚᱱᱟ ᱥᱚᱪ ᱥᱚᱪ ᱛᱮ ᱟᱯᱮ ᱵᱷᱤᱰᱤᱭᱳ ᱨᱮᱱᱟᱜ ᱴᱚᱯᱤᱠ ᱜᱮ ᱵᱟᱯᱮ ᱫᱤᱥᱟᱹ ᱧᱟᱢᱟ ᱯᱮ᱾ ᱚᱱᱟ ᱠᱷᱟᱹᱛᱤᱨ ᱛᱮ ᱤᱧᱤᱧ ᱞᱟᱹᱭ ᱟᱯᱮ ᱠᱟᱱᱟ, ᱧᱮᱞ ᱯᱮ ᱜᱟᱛᱮ ᱠᱚ, ᱡᱟᱦᱟᱸᱭ ᱟᱯᱮ ᱡᱩᱫᱤ ᱤᱭᱩᱴᱩᱵᱽ ᱨᱮ ᱠᱟᱹᱢᱤ ᱠᱟᱱᱟ ᱯᱮ ᱥᱮ ᱟᱯᱮ ᱡᱩᱫᱤ ᱤᱭᱩᱴᱩᱵᱽ ᱨᱮ ᱠᱟᱹᱢᱤᱭᱟᱯᱮ, ᱟᱯᱮ ᱵᱷᱟᱵᱟ ᱠᱟᱫᱟ ᱯᱮ ᱡᱮ ᱤᱧ ᱫᱚ ᱤᱭᱩᱴᱩᱵᱽ ᱜᱮ ᱯᱞᱟᱴᱯᱷᱚᱨᱢ ᱨᱮ ᱯᱟᱨᱴ ᱴᱟᱭᱤᱢ ᱞᱮᱠᱟᱧ ᱦᱟᱛᱟᱭᱟ, ᱮᱰᱩᱠᱮᱥᱚᱱ ᱥᱟᱶᱛᱮ ᱥᱮ ᱮᱴᱟᱜ ᱯᱷᱤᱞᱰ ᱨᱮᱦᱚᱸ ᱠᱟᱹᱢᱤ ᱥᱟᱶᱛᱮ ᱚᱱᱮ ᱤᱭᱩᱴᱩᱵᱽ ᱦᱚᱸ ᱯᱟᱨᱴ ᱴᱟᱭᱤᱢ ᱞᱮᱠᱟᱧ ᱦᱟᱛᱟᱭᱟ, ᱛᱟᱦᱚᱞᱮ ᱤᱧ ᱟᱯᱮᱧ ᱞᱟᱹᱭ ᱟᱯᱮ ᱠᱟᱱᱟ, ᱧᱮᱞ ᱢᱮ, ᱴᱚᱯᱤᱠ ᱞᱤᱭᱮ ᱫᱚ ᱵᱟᱝ ᱴᱮᱱᱥᱚᱱ ᱟᱯᱮ᱾ ᱟᱯᱮ ᱡᱩᱫᱤ ᱤᱭᱩᱴᱩᱵᱽ ᱨᱮ ᱠᱟᱹᱢᱤᱭᱟᱯᱮ ᱥᱮ, ᱢᱚᱱ ᱞᱟᱜᱟᱣ ᱠᱟᱛᱮ ᱡᱩᱫᱤ ᱠᱟᱹᱢᱤᱭᱟᱯᱮ ᱥᱮ, ᱛᱟᱦᱚᱞᱮ ᱟᱯᱮ ᱴᱷᱮᱱ ᱟᱱᱞᱤᱢᱤᱴᱮᱰ ᱴᱚᱯᱤᱠ ᱧᱟᱢᱚᱜᱼᱟ᱾ ᱮᱵᱟᱨᱮ ᱠᱟᱛᱷᱟ ᱨᱟᱠᱟᱵᱚᱜ ᱠᱟᱱᱟ ᱡᱮ ᱴᱚᱯᱤᱠ ᱚᱠᱟᱨᱮ ᱧᱟᱢᱟᱯᱮ ᱥᱮ ᱚᱠᱟᱨᱮ ᱫᱤᱥᱟᱹᱭᱟᱯᱮ ᱚᱱᱟ ᱴᱚᱯᱤᱠ᱾ ᱧᱮᱞ ᱢᱮ ᱜᱟᱛᱮ ᱠᱚ, ᱟᱢ ᱡᱩᱫᱤ ᱱᱤᱛᱚᱜ ᱴᱮᱠᱱᱤᱠᱮᱞ ᱥᱮ ᱠᱚᱢᱮᱰᱤ ᱥᱮ ᱮᱞᱵᱟᱢ ᱥᱮ ᱨᱳᱥᱴᱤᱝ ᱥᱮ ᱡᱟᱦᱟᱸ ᱨᱤᱞᱮᱴᱮᱰ ᱨᱮᱱᱟᱜ ᱜᱮ ᱵᱷᱤᱰᱤᱭᱳ ᱵᱮᱱᱟᱣ ᱮᱫᱟᱢ ᱥᱮ, ᱟᱢ ᱚᱱᱟ ᱨᱤᱞᱮᱴᱮᱰ ᱟᱢ ᱥᱟᱵ ᱢᱮ ᱟᱢ ᱚᱠᱟᱴᱟᱜ ᱨᱮ ᱤᱱᱴᱟᱨᱮᱥᱴ ᱢᱮᱱᱟᱢᱟ, ᱟᱢ ᱚᱠᱟᱴᱟᱜ ᱨᱮ ᱤᱱᱴᱟᱨᱮᱥᱴ ᱢᱮᱱᱟᱢᱟ, ᱟᱢ ᱱᱚᱣᱟ ᱨᱤᱞᱮᱴᱮᱰ ᱪᱮᱱᱮᱞ, ᱵᱮᱝᱜᱚᱞᱤ ᱦᱩᱭᱩᱜ, ᱦᱤᱱᱫᱤ ᱦᱩᱭᱩᱜ, ᱤᱝᱞᱤᱥ ᱦᱩᱭᱩᱜ, ᱪᱟᱦᱮ ᱥᱟᱱᱛᱟᱞᱤ ᱦᱩᱭᱩᱜ, ᱡᱟᱦᱟᱸ ᱞᱮᱝᱜᱩᱭᱮᱡᱽ ᱛᱮᱜᱮ ᱟᱢ ᱵᱩᱡᱷᱟᱹᱣ ᱫᱟᱲᱮᱭᱟᱜ ᱟᱢ ᱟᱨ ᱥᱮᱬᱟ ᱫᱟᱲᱮᱭᱟᱜ ᱟᱢ ᱡᱟᱦᱟᱸ ᱞᱮᱝᱜᱩᱭᱮᱡᱽ ᱛᱮ, ᱟᱢ ᱚᱱᱟ ᱨᱤᱞᱮᱴᱮᱰ ᱪᱮᱱᱮᱞ ᱠᱚ ᱯᱷᱚᱞᱳᱭ ᱢᱮ᱾ ᱧᱮᱞ ᱢᱮ, ᱤᱭᱩᱴᱩᱵᱽ ᱨᱮ ᱦᱟᱡᱟᱨ ᱦᱟᱡᱟᱨ ᱪᱮᱱᱮᱞ ᱢᱮᱱᱟᱜᱼᱟ, ᱟᱢ ᱡᱟᱦᱟᱸ ᱠᱷᱚᱱ ᱜᱮ ᱱᱚᱞᱮᱡᱽ ᱫᱚᱢ ᱦᱟᱛᱟᱣ ᱫᱟᱲᱮᱭᱟᱜᱼᱟ᱾ ᱥᱩᱫᱷᱩ ᱥᱟᱱᱛᱟᱞᱤ ᱴᱮᱠ ᱨᱤᱞᱮᱴᱮᱰ ᱪᱮᱱᱮᱞ ᱠᱷᱚᱱᱟᱜ ᱜᱮ ᱱᱚᱞᱮᱡᱽ ᱮᱢ ᱦᱟᱛᱟᱭᱟ, ᱚᱱᱟ ᱠᱟᱛᱷᱟ ᱫᱚ ᱤᱧ ᱫᱚ ᱵᱟᱝ ᱤᱧ ᱢᱮᱱᱮᱫᱼᱟ᱾ ᱱᱚᱞᱮᱡᱽ ᱫᱚ ᱡᱟᱦᱟᱸ ᱠᱷᱚᱱᱟᱜ ᱜᱮ ᱧᱟᱢᱚᱜᱼᱟ᱾ ᱧᱮᱞ ᱢᱮ, ᱥᱤᱠᱠᱷᱟ ᱫᱚ ᱡᱟᱦᱟᱸ ᱴᱷᱮᱱ ᱠᱷᱚᱱᱟᱜ ᱜᱮ ᱦᱤᱡᱩᱜᱼᱟ, ᱚᱱᱟ ᱫᱚ ᱟᱹᱰᱤ ᱱᱟᱯᱟᱭᱟ᱾ ᱮᱵᱟᱨᱮ ᱱᱚᱣᱟ ᱥᱤᱠᱠᱷᱟ ᱟᱢ ᱦᱟᱛᱟᱣ ᱠᱟᱛᱮ ᱚᱱᱟ ᱟᱢ ᱡᱟᱦᱟᱸ ᱞᱮᱝᱜᱩᱭᱮᱡᱽ ᱛᱮᱢ ᱵᱷᱤᱰᱤᱭᱳ ᱠᱚᱨᱟᱣ ᱮᱫᱟ, ᱚᱱᱟ ᱨᱮ ᱟᱢ ᱵᱷᱟᱹᱜᱤ ᱞᱮᱠᱟ ᱢᱟᱱᱮ ᱯᱨᱩᱯᱷ ᱛᱟᱢ ᱡᱮ ᱤᱧ ᱪᱮᱫᱠᱟ ᱚᱱᱟ ᱠᱷᱚᱱᱟᱜ ᱟᱨᱚ ᱵᱷᱟᱹᱜᱤ ᱠᱳᱣᱟᱞᱤᱴᱤ, ᱚᱱᱟ ᱠᱷᱚᱱᱟᱜ ᱟᱨᱚ ᱱᱟᱯᱟᱭ ᱠᱳᱣᱟᱞᱤᱴᱤ ᱤᱧ ᱢᱟᱱᱮ ᱤᱧ ᱨᱮᱱ ᱥᱟᱵᱥᱠᱨᱟᱭᱵᱟᱨ ᱠᱚ, ᱤᱧ ᱨᱮᱱ ᱵᱷᱤᱭᱩᱣᱟᱨᱥ ᱠᱚ ᱮᱢ ᱫᱟᱲᱮᱭᱟᱠᱚ ᱢᱟ, ᱡᱟᱛᱮ ᱤᱧᱟᱹᱜ ᱵᱷᱤᱰᱤᱭᱳ ᱧᱮᱞ ᱠᱟᱛᱮ ᱦᱚᱲ ᱠᱚ ᱡᱮᱱᱚ ᱢᱳᱴᱤᱵᱷᱮᱥᱚᱱ ᱧᱟᱢᱟ ᱠᱚ, ᱵᱩᱡᱽ ᱫᱟᱲᱮᱭᱟᱜ ᱢᱟᱠᱚ, ᱟᱠᱚ ᱦᱚᱸ ᱡᱮᱱᱚ ᱟᱠᱚᱣᱟᱜ ᱞᱟᱭᱤᱯᱷ ᱨᱮ ᱥᱮ ᱟᱠᱚᱣᱟᱜ ᱢᱟᱱᱮ ᱟᱠᱚᱣᱟᱜ ᱞᱟᱭᱤᱯᱷ ᱨᱮᱦᱚᱸ ᱡᱮᱱᱚ ᱠᱟᱹᱢᱤ ᱮᱢ ᱢᱟᱭ᱾ ᱧᱮᱞ ᱢᱮ ᱜᱟᱛᱮ ᱠᱚ, ᱡᱟᱦᱟᱸᱭ ᱡᱩᱫᱤ ᱞᱟᱹᱭᱟ ᱯᱮ ᱡᱮ ᱤᱧ ᱴᱚᱯᱤᱠ ᱵᱟᱝ ᱫᱤᱥᱟᱹ ᱧᱟᱢ, ᱚᱠᱟ ᱴᱚᱯᱤᱠ ᱞᱤᱧ ᱠᱚᱨᱟᱭᱟ, ᱵᱤᱥᱮᱥ ᱠᱟᱛᱮ ᱤᱧ ᱧᱮᱞ ᱟᱠᱟᱫ ᱠᱚᱣᱟ ᱟᱹᱰᱤ ᱟᱭᱢᱟ ᱠᱨᱤᱭᱮᱴᱟᱨ ᱢᱮᱱᱟᱜ ᱠᱚᱣᱟ ᱡᱮ ᱢᱟᱱᱮ ᱤᱭᱩᱴᱩᱵᱽ ᱢᱟ ᱥᱴᱟᱨᱴ ᱩᱛᱟᱹᱨ ᱟᱠᱚ, ᱥᱴᱟᱨᱴ ᱠᱟᱛᱮ ᱪᱤᱠᱟᱹᱭ ᱜᱮᱭᱟ ᱠᱚ, ᱢᱟᱱᱮ ᱛᱮᱦᱮᱧ ᱢᱤᱫᱴᱤᱱ ᱦᱚᱭᱛᱳ ᱴᱮᱠ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰ ᱠᱟᱫᱟᱭ, ᱛᱚ ᱜᱟᱯᱟ ᱪᱮᱫ ᱵᱷᱤᱰᱤᱭᱳ ᱟᱯᱞᱳᱰᱟᱭ ᱵᱚᱦᱚᱜ ᱨᱮᱜᱮ ᱵᱟᱝ ᱵᱚᱞᱚᱱ ᱛᱟᱭᱟ, ᱤᱧ ᱜᱟᱯᱟ ᱪᱮᱫ ᱤᱧ ᱵᱷᱤᱰᱤᱭᱳ ᱟᱯᱞᱳᱰᱟ, ᱚᱱᱠᱟ ᱤᱡᱟᱹ ᱤᱡᱟᱹᱛᱮ ᱟᱫᱚ ᱵᱷᱤᱰᱤᱭᱳ ᱜᱮ ᱵᱟᱭ ᱟᱯᱞᱳᱰ ᱫᱟᱲᱮᱭᱟᱜᱼᱟ᱾ ᱧᱮᱞ ᱢᱮ ᱜᱟᱛᱮ ᱠᱚ, ᱟᱢ ᱡᱩᱫᱤ ᱴᱮᱠ ᱨᱤᱞᱮᱴᱮᱰ ᱵᱷᱤᱰᱤᱭᱳᱢ ᱵᱮᱱᱟᱣᱟ ᱥᱮ, ᱴᱮᱠ ᱨᱤᱞᱮᱴᱮᱰ ᱫᱚ ᱦᱟᱡᱟᱨ ᱦᱟᱡᱟᱨ ᱵᱷᱤᱰᱤᱭᱳ ᱵᱮᱱᱟᱣ ᱫᱟᱲᱮᱭᱟᱜᱼᱟᱢ᱾ ᱴᱮᱠ ᱨᱤᱞᱮᱴᱮᱰ ᱫᱚ ᱢᱟᱱᱮ ᱵᱷᱤᱰᱤᱭᱳ ᱵᱮᱱᱟᱣ ᱟᱢ ᱡᱩᱫᱤ ᱚᱠᱟᱴᱟᱜ ᱧᱮᱞ ᱢᱮ, ᱡᱚᱛᱚ ᱠᱷᱚᱱᱟᱜ ᱢᱮᱱ ᱠᱟᱛᱷᱟ ᱦᱩᱭᱩᱜ ᱠᱟᱱᱟ ᱟᱢ ᱚᱠᱟ ᱢᱟᱱᱮ ᱡᱤᱱᱤᱥ ᱵᱟ ᱚᱠᱟ ᱴᱚᱯᱤᱠ ᱪᱮᱛᱟᱱ ᱨᱮ ᱟᱢ ᱤᱱᱴᱟᱨᱮᱥᱴ ᱜᱮᱭᱟᱢ, ᱟᱢ ᱚᱠᱟ ᱴᱚᱯᱤᱠ ᱪᱮᱛᱟᱱ ᱨᱮ ᱤᱱᱴᱟᱨᱮᱥᱴ ᱜᱮᱭᱟᱢ, ᱟᱢ ᱱᱚᱣᱟ ᱠᱮᱴᱟᱜᱚᱨᱤ ᱨᱮᱱᱟᱜ ᱪᱮᱱᱮᱞ ᱠᱨᱤᱭᱮᱴ ᱢᱮ ᱟᱨ ᱱᱚᱣᱟ ᱠᱮᱴᱟᱜᱚᱨᱤ ᱨᱮᱱᱟᱜ ᱜᱮ ᱵᱷᱤᱰᱤᱭᱳ ᱟᱢ ᱴᱷᱮᱱ ᱟᱢᱟᱜ ᱫᱤᱢᱟᱜᱽ ᱨᱮ ᱟᱱᱞᱤᱢᱤᱴᱮᱰ ᱴᱚᱯᱤᱠ ᱛᱟᱦᱮᱱᱟ᱾ ᱮᱵᱟᱨᱮ ᱯᱷᱟᱥᱴ ᱯᱷᱟᱥᱴ ᱡᱚᱠᱷᱚᱱ ᱪᱮᱱᱮᱞ ᱯᱮ ᱞᱟᱲᱟᱭᱟ ᱯᱮ, ᱚᱱᱟ ᱫᱚ ᱯᱨᱚᱵᱞᱮᱢ ᱫᱚ ᱦᱩᱭᱩᱜ ᱜᱮᱭᱟ᱾ ᱧᱮᱞ ᱢᱮ, ᱚᱱᱮ ᱤᱧ ᱚᱠᱟ ᱠᱟᱛᱷᱟ ᱨᱮᱭᱟᱜ ᱢᱮᱱ ᱫᱟᱞᱟᱝ, ᱟᱢ ᱱᱚᱣᱟ ᱡᱩᱫᱤ ᱯᱷᱚᱞᱳᱭᱟᱯᱮ ᱥᱮ ᱱᱚᱣᱟ ᱠᱚ ᱡᱩᱫᱤ ᱟᱯᱮ ᱯᱷᱚᱞᱳ ᱤᱫᱤᱭᱮᱫᱟ ᱯᱮ, ᱛᱟᱦᱚᱞᱮ ᱟᱹᱰᱤ ᱱᱟᱯᱟᱭ᱾ ᱟᱨ ᱡᱩᱫᱤ ᱡᱟᱦᱟᱸᱭ ᱠᱚ ᱵᱟᱯᱮ ᱯᱷᱚᱞᱳ ᱠᱟᱫᱟ ᱯᱮ, ᱱᱚᱣᱟ ᱠᱚ ᱟᱯᱮ ᱯᱷᱚᱞᱳ ᱫᱟᱲᱮᱭᱟᱜᱼᱟ ᱯᱮ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱯᱮ ᱢᱟᱱᱮ ᱥᱳᱥᱟᱞ ᱢᱤᱰᱤᱭᱟ ᱠᱚᱨᱮ ᱮᱠᱴᱤᱵᱷ ᱛᱟᱦᱮᱱᱟᱯᱮ᱾ ᱥᱳᱥᱟᱞ ᱢᱤᱰᱤᱭᱟ ᱨᱮ ᱮᱠᱴᱤᱵᱷ ᱛᱟᱦᱮᱸ ᱟᱹᱰᱤ ᱜᱟᱱ ᱜᱮ ᱤᱢᱯᱚᱨᱴᱮᱱᱴ ᱟᱨ ᱟᱹᱰᱤ ᱜᱟᱱ ᱜᱮ ᱡᱷᱚᱛᱚ ᱦᱚᱲ ᱞᱟᱹᱜᱤᱫ ᱜᱮ ᱦᱮᱞᱯᱯᱷᱩᱞᱚᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱥᱳᱥᱟᱞ ᱢᱤᱰᱤᱭᱟ ᱨᱮᱫᱚ ᱮᱠᱴᱤᱵᱷ ᱛᱟᱦᱮᱸ ᱦᱩᱭᱩᱜ ᱛᱟᱯᱮᱭᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱢ ᱥᱟᱵ ᱢᱮ, ᱤᱧ ᱥᱟᱵ ᱢᱮ ᱱᱤᱛᱚᱜ ᱤᱧ ᱢᱤᱫ ᱵᱷᱤᱰᱤᱭᱳᱧ ᱵᱮᱱᱟᱣ ᱮᱫᱟ, ᱱᱚᱣᱟ ᱵᱷᱤᱰᱤᱭᱳ ᱴᱟᱜ ᱧᱮᱞᱮᱫ ᱛᱟᱯᱮ, ᱱᱚᱣᱟ ᱵᱷᱤᱰᱤᱭᱳᱧ ᱵᱮᱱᱟᱣ ᱮᱫᱟ, ᱥᱟᱵ ᱢᱮ ᱱᱚᱣᱟ ᱵᱷᱤᱰᱤᱭᱳ ᱠᱚᱢᱮᱱᱴ ᱵᱚᱠᱥ ᱨᱮ ᱡᱟᱦᱟᱸᱭ ᱦᱚᱭᱛᱳ ᱥᱟᱵᱥᱠᱨᱟᱭᱵᱟᱨ ᱠᱚ, ᱡᱟᱦᱟᱸᱭ ᱵᱷᱤᱭᱩᱣᱟᱨᱥ, ᱟᱢ ᱡᱟᱦᱟᱸᱭ ᱟᱢ ᱦᱚᱭᱛᱳ ᱟᱢᱟᱜ ᱵᱷᱤᱰᱤᱭᱳ ᱛᱤᱥ ᱦᱚᱸ ᱵᱟᱭ ᱧᱮᱞ ᱠᱟᱫᱟ, ᱩᱱᱤ ᱦᱚᱭᱛᱳ ᱟᱢᱟᱜ ᱵᱷᱤᱰᱤᱭᱳ ᱧᱮᱞ ᱠᱮᱫᱟ, ᱧᱮᱞ ᱠᱟᱛᱮ ᱟᱹᱰᱤ ᱢᱳᱴᱤᱵᱷᱮᱥᱚᱱ ᱧᱟᱢ ᱠᱮᱫᱟᱭ, ᱥᱮ ᱚᱱᱟ ᱵᱷᱤᱰᱤᱭᱳ ᱧᱮᱞ ᱠᱟᱛᱮ ᱟᱢ ᱠᱚ ᱟᱡ ᱵᱩᱡᱷᱟᱹᱣ ᱠᱮᱫᱟᱭ ᱡᱮ ᱵᱟᱝ, ᱵᱷᱟᱜᱮ ᱠᱚᱲᱟ ᱟᱹᱰᱤ ᱵᱷᱤᱰᱤᱭᱳ ᱵᱮᱱᱟᱣ ᱮᱫᱟᱭ, ᱵᱷᱟᱜᱮ ᱜᱮ᱾ ᱮᱵᱟᱨ ᱦᱚᱭᱛᱳ ᱩᱱᱤ ᱦᱚᱭᱛᱳ ᱟᱢ ᱠᱚᱢᱮᱱᱴ ᱟᱫ ᱢᱮᱭᱟ ᱡᱮ ᱤᱧ ᱦᱚᱭᱛᱳ ᱱᱚᱣᱟ ᱴᱚᱯᱤᱠ ᱵᱟᱨᱮᱛᱮ ᱢᱤᱫᱴᱮᱱ ᱵᱷᱤᱰᱤᱭᱳ ᱵᱮᱱᱟᱣ ᱢᱮ, ᱤᱧ ᱱᱚᱣᱟ ᱴᱚᱯᱤᱠ ᱵᱟᱨᱮᱛᱮ ᱞᱟᱹᱭᱟᱱ ᱢᱮ᱾ ᱟᱯᱮ ᱱᱚᱝᱠᱟ ᱦᱚᱸ ᱡᱩᱫᱤ ᱠᱚᱢᱮᱱᱴ ᱟᱯᱮᱭᱟ ᱯᱮ, ᱟᱯᱮ ᱱᱚᱣᱟ ᱠᱚᱢᱮᱱᱴ ᱨᱮᱱᱟᱜ ᱦᱚᱸ ᱨᱤᱯᱞᱟᱭ ᱮᱢ ᱨᱮᱱᱟᱜ ᱠᱳᱥᱤᱥ ᱟᱯᱮ, ᱵᱟᱝᱠᱷᱟᱱ ᱫᱚ ᱚᱱᱟ ᱠᱚᱢᱮᱱᱴ ᱨᱮᱱᱟᱜ ᱢᱤᱫᱴᱮᱱ ᱵᱷᱤᱰᱤᱭᱳ ᱵᱮᱱᱟᱣ ᱨᱮᱱᱟᱜ ᱦᱚᱸ ᱠᱳᱥᱤᱥ ᱟᱯᱮ᱾ ᱪᱮᱫᱟᱜ ᱞᱟᱹᱭ ᱢᱮ, ᱤᱧ ᱨᱮᱱ ᱡᱟᱦᱟᱸᱭ ᱵᱷᱤᱭᱩᱣᱟᱨᱥ ᱠᱚ ᱢᱮᱱᱟᱜ ᱠᱚᱣᱟ, ᱥᱟᱵᱥᱠᱨᱟᱭᱵᱟᱨ ᱠᱚ ᱢᱮᱱᱟᱜ ᱠᱚᱣᱟ, ᱤᱧ ᱠᱚᱢᱮᱱᱴ ᱨᱮᱱᱟᱜ ᱨᱤᱯᱞᱟᱭ ᱵᱟᱝ ᱜᱤᱧ ᱮᱢ ᱫᱟᱲᱮᱭᱟᱜ ᱠᱟᱱᱟ, ᱪᱮᱫᱟᱜ ᱥᱮ ᱥᱚᱢᱚᱭ ᱵᱟᱝ ᱧᱟᱢ᱾ ᱛᱚᱵᱮ ᱤᱧ ᱞᱮᱠᱟ ᱫᱚ ᱟᱯᱮ ᱵᱟᱝ ᱜᱟᱹᱞᱛᱤ ᱟᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱤᱧ ᱱᱤᱛᱚᱜ ᱚᱠᱟ ᱢᱟᱱᱮ ᱤᱭᱩᱴᱩᱵᱽ ᱨᱮ ᱦᱮᱡ ᱠᱟᱛᱮ ᱤᱧ ᱚᱠᱟᱧ ᱧᱮᱞ ᱠᱟᱫᱟ ᱡᱮ ᱤᱭᱩᱴᱩᱵᱽ ᱨᱮ ᱡᱩᱫᱤ ᱟᱢ ᱥᱟᱵᱥᱠᱨᱟᱭᱵᱟᱨ ᱠᱚ ᱡᱩᱫᱤ ᱟᱢ ᱢᱟᱱᱮ ᱵᱷᱟᱜᱮ ᱨᱮᱥᱯᱚᱱᱥ ᱡᱩᱫᱤ ᱵᱟᱝ ᱮᱢ ᱫᱟᱲᱮᱭᱟᱠᱚᱣᱟᱢ ᱥᱮ ᱩᱱᱠᱩ ᱨᱤᱯᱞᱟᱭ ᱡᱩᱫᱤ ᱵᱟᱝ ᱮᱢ ᱫᱟᱲᱮᱭᱟᱠᱚᱣᱟᱢ ᱥᱮ, ᱛᱟᱦᱚᱞᱮ ᱧᱮᱞ ᱠᱚᱢ ᱟᱢ ᱥᱟᱞᱟᱜ ᱥᱟᱵᱥᱠᱨᱟᱭᱵᱟᱨ ᱠᱚ ᱥᱟᱞᱟᱜ ᱟᱨ ᱟᱢ ᱥᱟᱞᱟᱜ ᱢᱟᱱᱮ ᱠᱟᱱᱮᱠᱥᱚᱱ ᱴᱟ ᱟᱹᱰᱤ ᱜᱟᱱ ᱰᱤᱯᱷᱟᱨᱮᱱᱴᱚᱜᱼᱟ᱾ ᱰᱤᱯᱷᱟᱨᱮᱱᱴ ᱠᱷᱟᱹᱛᱤᱨ ᱛᱮ ᱢᱟᱱᱮ ᱪᱮᱫ ᱤᱧ ᱞᱟᱹᱭᱟ, ᱢᱟᱱᱮ ᱰᱤᱯᱷᱟᱨᱮᱱᱴ ᱞᱮᱠᱷᱟᱱ ᱪᱤᱠᱟᱹᱜᱼᱟ ᱵᱟᱲᱟᱭ ᱜᱮᱭᱟ ᱯᱮ ᱛᱚ, ᱟᱨ ᱱᱮᱠᱥᱴ ᱥᱮᱫ ᱫᱚ ᱵᱟᱝ ᱤᱧ ᱞᱟᱹᱭ ᱞᱮᱭᱟ᱾ ᱛᱚ ᱧᱮᱞ ᱯᱮ ᱜᱟᱛᱮ ᱠᱚ, ᱤᱭᱩᱴᱩᱵᱽ ᱨᱮ ᱡᱟᱦᱟᱸᱭ ᱠᱟᱹᱢᱤᱭᱟᱯᱮ ᱥᱮ ᱵᱷᱟᱵᱟ ᱠᱟᱫᱟ ᱯᱮ ᱥᱮ ᱡᱟᱦᱟᱸᱭ ᱠᱟᱹᱢᱤ ᱩᱛᱟᱹᱨ ᱠᱟᱹᱢᱤᱭᱮᱫᱟ ᱯᱮ ᱟᱨᱠᱤ, ᱠᱚᱱᱴᱤᱱᱤᱭᱩ ᱠᱟᱹᱢᱤᱭᱮᱫᱟ ᱯᱮ ᱱᱤᱛᱚᱜ ᱯᱨᱮᱡᱮᱱᱴ ᱴᱟᱭᱤᱢ ᱨᱮ, ᱛᱟᱦᱚᱞᱮ ᱟᱯᱮ ᱴᱚᱯᱤᱠ ᱞᱤᱭᱮ ᱫᱚ ᱵᱟᱝ ᱴᱮᱱᱥᱚᱱ, ᱟᱯᱮ ᱚᱠᱟ ᱴᱚᱯᱤᱠ ᱞᱤᱭᱮ ᱠᱟᱹᱢᱤ ᱠᱟᱱᱟ ᱯᱮ, ᱱᱚᱣᱟ ᱴᱚᱯᱤᱠ ᱨᱮᱱᱟᱜ ᱟᱹᱰᱤ ᱜᱟᱱ ᱨᱤᱞᱮᱴᱮᱰ ᱪᱮᱱᱮᱞ ᱯᱷᱚᱞᱳᱭ ᱯᱮ᱾ ᱥᱩᱫᱷᱩ ᱤᱭᱩᱴᱩᱵᱽ ᱨᱮᱜᱮ ᱯᱷᱚᱞᱳᱭ ᱯᱮ ᱱᱚᱝᱠᱟ ᱵᱟᱝᱟ, ᱯᱷᱮᱥᱵᱩᱠ ᱠᱚᱨᱮ ᱦᱚᱸ, ᱛᱟᱨ ᱦᱳᱣᱟᱴᱥᱮᱯ ᱜᱨᱩᱯ ᱠᱚᱨᱮ ᱦᱚᱸ, ᱟᱨ ᱚᱠᱟ ᱚᱠᱟᱨᱮ ᱧᱟᱢᱚᱜᱼᱟ ᱚᱱᱟ ᱞᱤᱭᱮ, ᱛᱟᱨᱯᱚᱨᱮ ᱚᱱᱟ ᱳᱭᱮᱵᱥᱟᱭᱤᱴ ᱠᱚᱨᱮ ᱦᱚᱸ ᱧᱮᱞ ᱧᱟᱢᱟ ᱯᱮ, ᱚᱱᱟ ᱴᱚᱯᱤᱠ ᱞᱤᱭᱮ ᱟᱠᱚ ᱱᱚᱞᱮᱡᱽ ᱠᱚ ᱥᱮᱭᱟᱨ ᱜᱮᱭᱟ ᱠᱚ᱾ ᱟᱢ ᱡᱟᱦᱟᱸ ᱢᱟᱱᱮ ᱡᱷᱚᱛᱚ ᱡᱟᱭᱜᱟ ᱨᱮᱜᱮ ᱟᱯᱮ ᱯᱷᱚᱞᱳᱭᱟᱯᱮ, ᱥᱩᱫᱷᱩ ᱡᱮ ᱤᱭᱩᱴᱩᱵᱽ ᱯᱞᱟᱴᱯᱷᱚᱨᱢ ᱯᱷᱚᱞᱳᱭᱟ ᱱᱚᱝᱠᱟ ᱫᱚ ᱵᱟᱝ, ᱟᱨᱚ ᱮᱴᱟᱜ ᱯᱞᱟᱴᱯᱷᱚᱨᱢ ᱦᱚᱸ ᱢᱮᱱᱟᱜᱼᱟ, ᱦᱟᱱᱮ ᱦᱚᱸ ᱦᱟᱱᱟ ᱠᱚᱨᱮ ᱦᱚᱸ ᱯᱷᱚᱞᱳᱭᱟᱯᱮ᱾